ᱟᱯᱮ ᱥᱮᱸᱜᱮᱞᱟᱜ ᱢᱮᱫᱦᱟ ᱯᱮ ᱫᱚ ᱯᱮ ᱚᱴᱟᱭᱮᱫ ᱛᱟᱠᱚᱣᱟ, ᱴᱩᱯᱤ ᱩᱫᱩᱜ ᱠᱟᱛᱮ ᱯᱮ ᱢᱮᱱᱫᱟ ᱱᱩᱭ ᱧᱮᱞ ᱴᱷᱟᱹᱣᱠᱟᱹᱭ ᱯᱮ᱾ ᱟᱨ ᱵᱮᱢᱟᱱ ᱪᱚ ᱫᱚ ᱟᱯᱮ ᱫᱚ ᱪᱮᱫ ᱞᱮᱠᱟ ᱢᱟᱣᱵᱟᱫᱤ ᱠᱟᱱᱟ ᱯᱮ? ᱟᱯᱮ ᱫᱚ ᱪᱮᱫᱟᱜ ᱟᱯᱮᱭᱟᱜ ᱢᱮᱫᱦᱟ ᱵᱟᱯᱮ ᱫᱮᱠᱷᱟᱣᱮᱫᱼᱟ? ᱡᱩᱫᱤ ᱫᱟᱲᱮ ᱟᱨ ᱫᱚᱢ ᱢᱮᱱᱟᱜ ᱠᱷᱟᱱ ᱛᱤᱦᱤᱧ ᱟᱯᱮ ᱢᱮᱫᱦᱟ ᱫᱮᱠᱷᱟᱣ ᱯᱮ, ᱛᱟᱦᱞᱮᱧ ᱢᱮᱱᱟ ᱢᱤᱫ ᱟᱯᱟᱛ ᱨᱮᱱ ᱥᱤᱫᱩ ᱠᱟᱹᱱᱦᱩ ᱵᱚᱝᱥᱚ ᱢᱟᱭᱟᱢ ᱨᱮᱱ ᱦᱚᱲ ᱠᱟᱱᱟ ᱯᱮ, ᱟᱨ ᱵᱟᱠᱷᱟᱱ ᱫᱚ ᱟᱯᱮ ᱫᱚ ᱵᱮᱢᱟᱱ, ᱠᱷᱩᱱ ᱠᱷᱟᱨᱟᱢᱤ ᱢᱮᱱᱮᱫ ᱢᱟᱣᱵᱟᱫᱤ, ᱱᱚᱠᱥᱟᱞᱵᱟᱫᱤᱭᱟᱜ ᱢᱟᱭᱟᱝ ᱨᱮᱱ ᱡᱚᱱᱢᱚ ᱤᱛᱟᱹ ᱠᱟᱱᱟ ᱯᱮ, ᱥᱚᱢᱟᱡᱽ ᱵᱤᱨᱳᱫᱷᱤ ᱠᱟᱱᱟ ᱯᱮ, ᱥᱟᱱᱛᱟᱲ ᱵᱤᱨᱳᱫᱷᱤ ᱠᱟᱱᱟ ᱯᱮ, ᱟᱹᱫᱤᱵᱟᱹᱥᱤ ᱵᱤᱨᱳᱫᱷᱤ ᱠᱟᱱᱟ ᱯᱮ᱾ ᱛᱤᱦᱤᱧ ᱟᱯᱮ ᱜᱟᱹᱰᱤ ᱟᱴᱚᱠ ᱠᱟᱛᱮ ᱯᱮ ᱞᱟᱹᱭᱟ ᱵᱤᱨᱳᱫᱷ ᱞᱮ ᱫᱤᱜᱚᱨ ᱫᱷᱚᱡᱽ ᱠᱮᱫᱟ᱾ ᱪᱮᱞᱮ ᱥᱚᱝᱜᱚᱴᱷᱚᱱ ᱠᱟᱱᱟ ᱠᱚ? ᱩᱯᱨᱩᱢ ᱪᱮᱫᱟᱜ ᱵᱟᱢ ᱮᱢ ᱮᱫᱟ? ᱚᱠᱚᱭ ᱠᱟᱱᱟᱢ ᱟᱢ? ᱯᱷᱮᱥ ᱨᱮ ᱦᱤᱡᱩᱜ ᱢᱮ, ᱟᱢᱟᱜ ᱯᱷᱮᱥ ᱫᱮᱠᱷᱟᱣ ᱢᱮ᱾ ᱚᱠᱚᱭ ᱠᱚ ᱠᱟᱱᱟ ᱯᱮ? ᱯᱷᱮᱥ ᱫᱮᱠᱷᱟᱣ ᱯᱮ᱾ ᱪᱮᱫ ᱟᱯᱮ ᱚᱱᱠᱟ ᱩᱞᱴᱟᱹ ᱯᱟᱞᱴᱟ ᱯᱮ ᱠᱟᱹᱢᱤ ᱠᱟᱱᱟ? ᱫᱟᱲᱮ ᱢᱮᱱᱟᱜ ᱠᱷᱟᱱ, ᱢᱤᱫ ᱟᱯᱟᱛ ᱨᱮᱱ ᱜᱤᱫᱽᱨᱟᱹ ᱠᱟᱱ ᱠᱷᱟᱱ ᱯᱮ, ᱥᱤᱫᱩ ᱠᱟᱹᱱᱦᱩᱣᱟᱜ ᱢᱟᱭᱟᱢ ᱵᱚᱝᱥᱚ ᱡᱩᱫᱤ ᱟᱯᱮᱭᱟᱜ ᱵᱚᱝᱥᱚ ᱨᱮᱱᱟᱜ ᱢᱟᱭᱟᱢ ᱡᱩᱫᱤ ᱢᱮᱱᱟᱜᱼᱟ, ᱥᱟᱱᱛᱟᱲ ᱢᱟᱭᱟᱢ, ᱟᱹᱫᱤᱵᱟᱹᱥᱤ ᱢᱟᱭᱟᱢ, ᱟᱯᱮᱭᱟᱜ ᱢᱮᱫᱦᱟ ᱫᱮᱠᱷᱟᱣ ᱯᱮ ᱟᱨ ᱫᱷᱚᱨᱚᱢ ᱠᱚᱞᱟᱢ ᱠᱳᱰ ᱟᱹᱜᱩᱭ ᱯᱮ᱾ ᱫᱷᱚᱨᱚᱢ ᱠᱚᱞᱟᱢ ᱠᱳᱰ ᱟᱹᱜᱩᱭ ᱯᱮ᱾ ᱟᱨ ᱯᱮ ᱢᱮᱱᱫᱟ ᱱᱚᱣᱟ ᱮᱞᱟᱠᱟ ᱨᱮᱫᱚ ᱥᱮᱸᱜᱮᱞ ᱵᱟᱭ ᱜᱟᱱᱚᱜᱼᱟ᱾ ᱪᱮᱫ ᱚᱱᱟ ᱮᱞᱟᱠᱟ ᱫᱚ ᱵᱷᱟᱨᱚᱛ ᱫᱤᱥᱚᱢ ᱵᱟᱦᱨᱮ ᱠᱟᱱᱟ? ᱵᱷᱟᱨᱚᱛ ᱫᱤᱥᱚᱢ ᱨᱮᱱᱟᱜ ᱥᱚᱝᱵᱤᱫᱷᱟᱱ ᱚᱸᱰᱮ ᱫᱚ ᱵᱟᱭ ᱞᱟᱹᱜᱩ ᱢᱮᱱᱟᱜᱼᱟ? ᱟᱨ ᱛᱤᱦᱤᱧ ᱯᱮ ᱢᱮᱱᱟ ᱤᱞᱮᱠᱥᱚᱱ ᱞᱟᱹᱜᱩ ᱢᱮᱱᱟᱜᱼᱟ, ᱪᱤᱠᱟ ᱯᱮ ᱯᱨᱚᱪᱟᱨ ᱫᱟ? ᱚᱱᱟ ᱧᱮᱞ ᱞᱟᱹᱜᱤᱫ ᱟᱯᱮ ᱫᱚ ᱠᱤ ᱢᱚᱢᱚᱛᱟ ᱥᱚᱨᱠᱟᱨ ᱮ ᱫᱚᱦᱚ ᱟᱠᱟᱫ ᱯᱮᱭᱟ? ᱯᱩᱞᱤᱥ ᱯᱨᱚᱥᱟᱥᱚᱱ ᱚᱱᱟ ᱰᱤᱭᱩᱴᱤ ᱠᱚ ᱮᱢ ᱟᱠᱟᱫ ᱯᱮᱭᱟ? ᱵᱮᱢᱟᱱ ᱪᱚᱫᱟ ᱦᱚᱲ, ᱟᱯᱮ ᱰᱤᱭᱩᱴᱤ ᱠᱚ ᱮᱢ ᱟᱠᱟᱫ ᱯᱮᱭᱟ? ᱚᱱᱟ ᱟᱯᱮ ᱵᱤᱪᱟᱹᱨ ᱯᱮ᱾ ᱛᱤᱦᱤᱧ ᱡᱟᱦᱟᱸᱭ ᱟᱴᱚᱠ ᱠᱟᱛᱮ ᱢᱚᱨᱫᱟᱱᱤ ᱯᱮ ᱫᱮᱠᱷᱟᱣᱮᱫᱼᱟ, ᱟᱯᱮᱭᱟᱜ ᱢᱮᱫᱦᱟ ᱫᱮᱠᱷᱟᱣ ᱯᱮ᱾ ᱦᱤᱡᱩᱜ ᱯᱮ ᱟᱯᱮ ᱥᱳᱥᱟᱞ ᱢᱤᱰᱤᱭᱟ ᱨᱮ, ᱤᱧ ᱠᱟᱹᱱᱟᱹᱧ, ᱟᱞᱮ ᱠᱟᱱᱟᱞᱮ᱾ ᱦᱤᱡᱩᱜ ᱯᱮ, ᱛᱤᱱᱟᱹᱜ ᱫᱟᱲᱮ ᱢᱮᱱᱟᱜ ᱛᱟᱯᱮᱭᱟ, ᱢᱚᱠᱟᱵᱤᱞᱟᱭ ᱞᱮ ᱟᱹᱫᱤᱵᱟᱹᱥᱤ ᱥᱮᱸᱜᱮᱞ ᱚᱵᱷᱤᱡᱟᱱ ᱟᱭᱤᱱ ᱛᱟᱞᱟᱛᱮ᱾ ᱫᱤᱥᱚᱢ ᱜᱚᱢᱠᱮ ᱞᱟᱹᱭ ᱟᱠᱟᱫᱼᱟᱭ, ᱵᱷᱟᱨᱚᱛ ᱥᱚᱝᱵᱤᱫᱷᱟᱱ ᱢᱮᱱᱟᱜᱼᱟ, ᱥᱚᱝᱵᱤᱫᱷᱟᱱ ᱨᱮᱱᱟᱜ ᱫᱟᱲᱮ ᱛᱮᱧ ᱛᱟᱯᱟᱢ ᱠᱟᱱᱟ᱾ ᱥᱚᱝᱵᱤᱫᱷᱟᱱ ᱢᱮᱱᱟᱜᱼᱟ, ᱟᱯᱮ ᱫᱚ ᱥᱚᱝᱵᱤᱫᱷᱟᱱ ᱵᱟᱦᱨᱮ ᱯᱮ ᱠᱟᱹᱢᱤ ᱠᱟᱱᱟ᱾ ᱛᱮᱦᱮᱧ ᱟᱯᱮ ᱫᱤᱥᱚᱢ ᱦᱚᱲ ᱵᱤᱪᱟᱹᱨ ᱯᱮ, ᱚᱱᱟ ᱵᱷᱤᱰᱤᱭᱳ ᱢᱚᱡᱽ ᱛᱮ ᱧᱮᱞ ᱯᱮ, ᱡᱮ ᱥᱮᱸᱜᱮᱞ ᱚᱵᱷᱤᱡᱟᱱ ᱨᱮᱱ ᱠᱟᱹᱢᱤᱭᱟᱹ ᱠᱚᱣᱟᱜ ᱴᱩᱯᱤ ᱠᱚᱠᱚ ᱚᱪᱚᱭᱮᱫ ᱛᱟᱠᱚᱣᱟ, ᱚᱸᱰᱮ ᱠᱚ ᱴᱷᱮᱞᱟ ᱴᱷᱤᱞᱤᱭᱮᱫ ᱠᱚᱣᱟ ᱠᱚ, ᱟᱹᱰᱤ ᱞᱮᱠᱟᱱᱟᱜ ᱨᱚᱲᱮᱫᱼᱟ ᱠᱚ ᱵᱟᱹᱲᱤᱡ ᱵᱟᱹᱲᱤᱡ᱾ ᱟᱨ ᱟᱠᱚ ᱫᱚ ᱪᱮᱫᱟᱜ ᱵᱟᱠᱚ ᱫᱮᱠᱷᱟᱜ ᱠᱟᱱᱟ ᱵᱷᱤᱰᱤᱭᱳ ᱨᱮ? ᱤᱧ ᱡᱮᱢᱚᱱ ᱱᱚᱜᱼᱚᱭ ᱳᱯᱮᱱ ᱤᱧ ᱦᱤᱡᱩᱜ ᱠᱟᱱᱟ, ᱤᱧ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱥᱮᱸᱜᱮᱞ ᱯᱚᱱᱚᱛ ᱯᱟᱨᱜᱟᱱᱟ ᱫᱷᱚᱱᱮᱥᱚᱨ ᱦᱟᱸᱥᱫᱟ ᱥᱳᱥᱟᱞ ᱳᱯᱮᱱ ᱠᱮᱢᱮᱨᱟ ᱨᱤᱧ ᱨᱚᱲ ᱠᱟᱱᱟ᱾ ᱛᱚ ᱟᱯᱮ ᱪᱮᱫᱟᱜ ᱳᱯᱮᱱ ᱠᱮᱢᱮᱨᱟ ᱨᱮ ᱵᱟᱯᱮ ᱦᱮᱡ ᱞᱮᱱᱟ? ᱱᱚᱣᱟ ᱟᱯᱮ ᱡᱚᱵᱟᱵ ᱮᱢ ᱯᱮ, ᱱᱟᱢᱵᱟᱨ 1᱾ ᱟᱨ ᱟᱯᱮ ᱚᱱᱟ ᱮᱞᱟᱠᱟ ᱨᱮ ᱞᱟᱹᱭ ᱟᱯᱮ ᱱᱩᱠᱩ ᱥᱮᱸᱜᱮᱞ ᱫᱚ ᱥᱟᱨᱱᱟ ᱫᱷᱚᱨᱚᱢ ᱠᱚ ᱯᱨᱚᱪᱟᱨᱮᱜᱼᱟ᱾ ᱟᱪᱪᱷᱟ ᱵᱚᱭᱦᱟ ᱠᱚ, ᱥᱟᱞᱠᱷᱟᱱ ᱢᱩᱨᱢᱩ ᱵᱟ ᱟᱹᱫᱤᱵᱟᱹᱥᱤ ᱥᱮᱸᱜᱮᱞ ᱚᱵᱷᱤᱡᱟᱱ ᱥᱟᱹᱨᱤ ᱫᱷᱚᱨᱚᱢ ᱥᱮ ᱟᱹᱫᱤᱵᱟᱹᱥᱤ ᱫᱷᱚᱨᱚᱢ ᱛᱤᱥ ᱦᱚᱸ ᱵᱟᱭ ᱵᱤᱨᱳᱫᱷ ᱟᱠᱟᱜᱼᱟ᱾ ᱟᱹᱫᱤᱵᱟᱹᱥᱤ ᱥᱮᱸᱜᱮᱞ ᱚᱵᱷᱤᱡᱟᱱᱮ ᱵᱟᱰᱟᱭᱟ ᱟᱹᱫᱤᱵᱟᱹᱥᱤ ᱫᱷᱚᱨᱚᱢ ᱥᱟᱹᱨᱤ ᱫᱷᱚᱨᱚᱢ, ᱥᱟᱨᱱᱟ ᱫᱷᱚᱨᱚᱢ, ᱵᱤᱫᱤᱱ ᱫᱷᱚᱨᱚᱢ, ᱡᱟᱦᱟᱸ ᱛᱤᱱᱟᱹᱜ ᱠᱚ ᱞᱟᱹᱭᱚᱜ ᱠᱟᱱᱟ, ᱜᱚᱸᱰ ᱫᱷᱚᱨᱚᱢ, ᱱᱩᱠᱩ ᱫᱚ ᱡᱚᱛᱚ ᱯᱨᱟᱠᱨᱤᱛᱤᱠ ᱯᱩᱡᱟᱹᱨᱤ ᱦᱚᱲ ᱠᱟᱱᱟ ᱠᱚ᱾ ᱫᱤᱥᱚᱢ ᱦᱚᱲ ᱟᱯᱮ ᱵᱤᱪᱟᱹᱨ ᱯᱮ, ᱯᱨᱟᱠᱨᱤᱛᱤᱠ ᱯᱩᱡᱟᱹᱨᱤ ᱦᱚᱲ ᱫᱚ ᱡᱟᱦᱮᱨ ᱨᱮᱵᱚ ᱵᱚᱸᱜᱟᱜᱼᱟ᱾ ᱟᱫᱚ ᱡᱟᱦᱮᱨ ᱵᱚᱸᱜᱟ ᱦᱚᱲᱟᱜ ᱫᱷᱚᱨᱚᱢ ᱵᱚ ᱠᱷᱚᱡᱚᱜ ᱠᱟᱱᱟ᱾ ᱟᱨ ᱱᱩᱠᱩ ᱥᱤᱠᱷ, ᱵᱳᱫᱽᱫᱷᱚ, ᱤᱥᱟᱭ, ᱱᱩᱠᱩ ᱯᱟᱹᱨᱥᱤ, ᱱᱩᱠᱩ ᱫᱷᱚᱨᱚᱢ ᱫᱚ ᱩᱱᱠᱩ ᱵᱤᱨᱳᱫᱷᱤ ᱦᱚᱲ ᱠᱟᱱᱟ ᱠᱚ, ᱢᱟᱱᱮ ᱚᱱᱟ ᱠᱚᱫᱚ ᱵᱟᱠᱚ ᱵᱟᱛᱟᱣᱮᱫᱼᱟ᱾ ᱛᱚᱵᱮ ᱥᱮ ᱱᱚᱣᱟ ᱡᱟᱦᱮᱨ ᱵᱚᱸᱜᱟ ᱦᱚᱲ ᱠᱚ ᱚᱞᱚᱜ ᱠᱟᱱᱟ᱾ ᱛᱟᱦᱚᱞᱮ ᱠᱷᱟᱱ ᱡᱟᱦᱟᱸ ᱧᱩᱛᱩᱢ ᱜᱮ ᱢᱤᱫᱴᱮᱱ ᱢᱟᱱᱚᱛ ᱫᱚᱨᱠᱟᱨ᱾ ᱛᱚ ᱥᱟᱹᱨᱤ ᱫᱷᱚᱨᱚᱢ ᱩᱱᱟᱹᱜ ᱫᱩᱞᱟᱹᱲ ᱢᱮᱱᱟᱜ ᱠᱷᱟᱱ ᱟᱯᱮ ᱢᱟ ᱞᱟᱦᱟ ᱯᱮ ᱞᱟᱹᱭ ᱵᱟᱲᱟ ᱠᱮᱜᱼᱟ ᱥᱟᱹᱨᱤ ᱫᱷᱚᱨᱚᱢ ᱫᱚ ᱠᱚᱞᱟᱢ ᱠᱳᱰ ᱦᱩᱭ ᱟᱠᱟᱱᱟ, ᱦᱮᱸ, ᱥᱤᱠᱨᱤᱛᱤ ᱵᱷᱟᱨᱚᱛ ᱥᱚᱨᱠᱟᱨ ᱢᱟᱲᱟᱝ ᱨᱮ ᱮᱢ ᱟᱠᱟᱫᱼᱟᱭ᱾ ᱛᱟᱦᱚᱞᱮ ᱠᱚᱞᱟᱢ ᱠᱳᱰ ᱠᱚᱢᱤᱴᱤ ᱫᱚ ᱪᱮᱫ ᱞᱟᱹᱜᱤᱫ ᱯᱮ ᱵᱮᱱᱟᱣ ᱠᱮᱜᱼᱟ? ᱪᱮᱫ ᱞᱟᱹᱜᱤᱫ ᱱᱤᱛᱚᱜ ᱥᱟᱹᱨᱤ ᱫᱷᱚᱨᱚᱢ ᱨᱮᱱᱟᱜ ᱯᱮ ᱟᱱᱫᱳᱞᱚᱱ ᱠᱟᱱᱟ? ᱫᱤᱥᱚᱢ ᱦᱚᱲ ᱟᱨ ᱛᱤᱱ ᱫᱤᱱ ᱯᱮ ᱫᱷᱳᱠᱟ ᱠᱚᱣᱟ? ᱟᱨ ᱫᱤᱥᱚᱢ ᱦᱚᱲ ᱟᱯᱮ ᱩᱱᱠᱩ ᱴᱷᱮᱱ ᱠᱩᱠᱞᱤ ᱫᱚᱦᱚᱭ ᱯᱮ ᱡᱮ, ᱜᱚᱢᱠᱮ, ᱟᱯᱮ ᱢᱟ ᱯᱳᱥᱴᱟᱨ ᱠᱚᱯᱮ ᱥᱟᱴᱟᱣ ᱵᱟᱲᱟ ᱠᱮᱜᱼᱟ, ᱯᱟᱢᱯᱞᱮᱴ ᱠᱚ, ᱥᱟᱹᱨᱤ ᱫᱷᱚᱨᱚᱢ ᱢᱟᱱᱚᱛ ᱟᱠᱟᱱᱟ᱾ ᱛᱟᱦᱚᱞᱮ ᱢᱟᱱᱚᱛ ᱟᱠᱟᱱ ᱠᱷᱟᱡ ᱫᱚ ᱱᱤᱛᱚᱜ ᱪᱮᱫ ᱢᱟᱱᱚᱛ ᱨᱮᱱᱟᱜ ᱯᱮ ᱞᱟᱹᱲᱦᱟᱹᱭ ᱠᱟᱱᱟ? ᱟᱹᱫᱤᱵᱟᱹᱥᱤ ᱠᱚ ᱪᱮᱫᱟᱜ ᱟᱹᱫᱤᱵᱟᱹᱥᱤ ᱫᱷᱚᱨᱚᱢ? ᱪᱮᱫᱟᱜ ᱟᱹᱫᱤᱵᱟᱹᱥᱤ ᱠᱚ, ᱥᱟᱱᱟᱢ ᱟᱹᱫᱤᱵᱟᱹᱥᱤ ᱠᱚ ᱞᱟᱹᱜᱤᱫ ᱫᱷᱚᱨᱚᱢ ᱠᱚ ᱠᱷᱚᱡᱚᱜ ᱠᱟᱱᱟ, ᱥᱟᱨᱱᱟ ᱫᱷᱚᱨᱚᱢ? ᱵᱩᱡᱽ ᱫᱚᱨᱠᱟᱨ ᱠᱟᱱᱟ᱾ ᱛᱤ ᱥᱟᱱᱛᱟᱲ ᱟᱹᱫᱤᱵᱟᱹᱥᱤ ᱠᱟᱱᱟ ᱠᱚ, ᱦᱳ ᱟᱹᱫᱤᱵᱟᱹᱥᱤ ᱠᱟᱱᱟ ᱠᱚ, ᱢᱩᱸᱰᱟᱹ ᱟᱹᱫᱤᱵᱟᱹᱥᱤ ᱠᱟᱱᱟ ᱠᱚ, ᱞᱮᱯᱪᱟ ᱟᱹᱫᱤᱵᱟᱹᱥᱤ ᱠᱟᱱᱟ ᱠᱚ, ᱵᱤᱨ ᱦᱚᱲ, ᱠᱷᱟᱲᱭᱟ᱾ ᱟᱫᱚ ᱱᱩᱱᱟᱹᱜ ᱟᱹᱰᱤ ᱩᱛᱟᱹᱨ 38ᱴᱤ ᱟᱵᱚ ᱟᱹᱫᱤᱵᱟᱹᱥᱤ ᱜᱟᱛᱟᱠ ᱨᱮ 38ᱴᱤ ᱡᱟᱹᱛᱤ ᱢᱮᱱᱟᱜ ᱵᱚᱱᱟ᱾ ᱟᱫᱚ ᱢᱟᱥᱮ ᱫᱤᱥᱚᱢ ᱦᱚᱲ ᱠᱚ ᱵᱤᱪᱟᱹᱨ ᱯᱮ, ᱥᱟᱱᱛᱟᱲ ᱠᱚ ᱚᱞᱟ, ᱞᱟᱹᱭᱟᱠᱚ ᱥᱟᱹᱨᱤ ᱫᱷᱚᱨᱚᱢ, ᱢᱩᱸᱰᱟᱹ ᱠᱚ ᱞᱟᱹᱭᱟ ᱥᱟᱨᱱᱟ ᱫᱷᱚᱨᱚᱢ, ᱞᱮᱯᱪᱟ ᱠᱚ ᱞᱟᱹᱭᱟ ᱦᱟᱱᱟ ᱫᱷᱚᱨᱚᱢ, ᱠᱷᱟᱲᱭᱟ ᱠᱚ ᱞᱟᱹᱭᱟ ᱱᱚᱣᱟ ᱫᱷᱚᱨᱚᱢ᱾ ᱟᱫᱚ ᱚᱱᱠᱟ ᱡᱩᱫᱤ 38ᱴᱤ ᱫᱷᱚᱨᱚᱢ, 38ᱴᱤ ᱡᱟᱹᱛᱤ ᱜᱮ 38ᱴᱤ ᱫᱷᱚᱨᱚᱢ ᱠᱚ ᱠᱷᱚᱡᱟ, ᱵᱷᱟᱨᱚᱛ ᱥᱚᱨᱠᱟᱨ ᱮᱢᱚᱜᱼᱟ? ᱥᱚᱢᱵᱷᱚᱵ ᱠᱟᱱᱟ? ᱟᱯᱮ ᱫᱤᱥᱚᱢ ᱦᱚᱲ ᱵᱤᱪᱟᱹᱨ ᱯᱮ᱾ ᱟᱨ ᱡᱟᱦᱟᱸᱭ ᱥᱟᱹᱨᱤᱣᱟᱞᱟ ᱠᱚ ᱞᱟᱹᱭᱫᱟ, ᱤᱧ ᱟᱯᱮ ᱱᱚᱣᱟ, ᱤᱧ ᱛᱮᱦᱮᱧ ᱤᱧ ᱞᱟᱹᱭ ᱫᱚᱦᱚ ᱟᱯᱮ ᱠᱟᱱᱟ, ᱟᱯᱮ ᱵᱟᱰᱟᱭ ᱫᱚᱦᱚ ᱠᱟᱜ ᱯᱮ ᱟᱨ ᱫᱤᱥᱚᱢ ᱦᱚᱲ ᱟᱯᱮ ᱵᱤᱪᱟᱹᱨ ᱯᱮ᱾ ᱛᱮᱦᱮᱧ ᱥᱟᱹᱨᱤ ᱫᱷᱚᱨᱚᱢ ᱵᱷᱟᱨᱚᱛ ᱥᱚᱨᱠᱟᱨ ᱠᱚᱞᱟᱢ ᱠᱳᱰ ᱮ ᱮᱢᱚᱜᱼᱟ, ᱥᱟᱞᱠᱷᱟᱱ ᱢᱩᱨᱢᱩ ᱟᱨ ᱟᱹᱫᱤᱵᱟᱹᱥᱤ ᱥᱮᱸᱜᱮᱞ ᱚᱵᱷᱤᱡᱟᱱ ᱚᱱᱟ ᱦᱚᱸᱭ ᱢᱟᱱᱟᱣᱟ᱾ ᱢᱮᱱᱠᱷᱟᱱ ᱵᱷᱟᱨᱚᱛ ᱥᱚᱨᱠᱟᱨ ᱡᱩᱫᱤ ᱥᱟᱨᱱᱟ ᱫᱷᱚᱨᱚᱢ ᱠᱚᱞᱟᱢ ᱠᱳᱰ ᱮ ᱮᱢᱚᱜᱼᱟ, ᱥᱟᱹᱨᱤᱣᱟᱞᱟ ᱟᱯᱮ ᱚᱠᱟ ᱯᱮ ᱪᱟᱞᱟᱜᱼᱟ ᱟᱨ ᱪᱮᱫ ᱯᱮ ᱪᱮᱠᱟᱭᱟ? ᱟᱨ ᱫᱤᱥᱚᱢ ᱦᱚᱲ ᱱᱚᱣᱟ ᱨᱮᱱᱟᱜ ᱡᱚᱵᱟᱵ ᱟᱯᱮ ᱦᱟᱯᱮᱱ ᱫᱤᱱ ᱠᱚᱭ ᱠᱚᱯᱮ᱾ ᱟᱨ ᱱᱚᱣᱟ ᱟᱯᱮ ᱠᱩᱠᱞᱤ ᱱᱤᱛ ᱨᱮ ᱫᱚᱦᱚ ᱠᱟᱜ ᱯᱮ, ᱟᱯᱮ ᱪᱮᱫ ᱚᱠᱟ ᱥᱮᱫ ᱯᱮ ᱤᱫᱤ ᱞᱮᱭᱟ? ᱡᱟᱦᱟᱸᱭ ᱯᱮ ᱥᱟᱹᱨᱤ ᱥᱟᱹᱨᱤ ᱯᱮ ᱫᱚᱱ ᱵᱟᱲᱟᱭᱮᱫ ᱫᱚ, ᱥᱟᱹᱨᱤ ᱪᱮᱛᱟᱱ ᱨᱮ ᱤᱧᱟᱹᱜ ᱫᱚ ᱨᱟᱹᱜᱤ ᱟᱹᱲᱤᱥ ᱵᱟᱹᱱᱩᱜᱼᱟ, ᱢᱮᱱᱠᱷᱟᱱ ᱥᱟᱹᱨᱤ ᱫᱷᱚᱨᱚᱢ ᱧᱩᱛᱩᱢ ᱛᱮ ᱡᱟᱦᱟᱸᱭ ᱠᱚ ᱯᱷᱟᱭᱴᱟᱨ ᱠᱚ ᱞᱟᱹᱭᱚᱜ ᱠᱟᱱᱟ, ᱡᱟᱦᱟᱸᱭ ᱠᱚ ᱟᱹᱰᱤ ᱢᱟᱨᱟᱝ ᱜᱟᱹᱠᱷᱩᱲᱤᱭᱟᱹ ᱠᱚ ᱞᱟᱹᱭᱚᱜ ᱠᱟᱱᱟ, ᱫᱩᱞᱟᱹᱲᱤᱭᱟᱹ ᱠᱚ ᱞᱟᱹᱭᱚᱜ ᱠᱟᱱᱟ, ᱩᱱᱠᱩ ᱴᱷᱮᱱ ᱤᱧ ᱱᱚᱣᱟ ᱤᱧ ᱵᱟᱨᱛᱟᱧ ᱮᱢᱟ ᱛᱮᱦᱮᱧᱟᱜ ᱨᱮᱞ ᱚᱵᱷᱤᱡᱟᱱ, ᱢᱟᱱᱮ ᱨᱮᱞ ᱨᱳᱠᱳ ᱛᱟᱞᱟᱛᱮ ᱵᱟᱨᱛᱟᱧ ᱮᱢᱟ ᱠᱚ ᱠᱟᱱᱟ᱾ ᱟᱯᱮ ᱡᱮ ᱯᱮ ᱥᱟᱹᱨᱤ ᱥᱟᱹᱨᱤᱜ ᱠᱟᱱᱟ, ᱤᱧᱟᱹᱜ ᱫᱚ ᱥᱟᱹᱨᱤ ᱫᱷᱚᱨᱚᱢ ᱢᱟᱱᱚᱛᱚᱜ ᱨᱮᱦᱚᱸ ᱤᱧᱟᱹᱜ ᱚᱥᱩᱵᱤᱫᱷᱟ ᱫᱚ ᱵᱟᱹᱱᱩᱜᱼᱟ, ᱞᱮᱠᱤᱱ ᱤᱧ ᱫᱚ ᱫᱷᱚᱨᱚᱢ ᱪᱟᱹᱭ᱾ ᱤᱧᱤᱡ ᱦᱚᱯᱚᱱ ᱠᱩᱞᱤᱧ ᱠᱟᱱᱟ, "ᱮ ᱵᱟᱵᱟ, ᱟᱵᱚᱣᱟᱜ ᱫᱷᱚᱨᱚᱢ ᱨᱮᱱᱟᱜ ᱨᱳᱞ ᱱᱟᱢᱵᱟᱨ ᱛᱤᱱᱟᱹᱜ?" ᱤᱧ ᱞᱟᱹᱭᱚᱜ ᱠᱟᱹᱱᱟᱹᱧ ᱥᱮᱸᱜᱮᱞ ᱯᱚᱱᱚᱛ ᱯᱟᱨᱜᱟᱱᱟ᱾ ᱞᱟᱡᱟᱣ ᱯᱟᱲᱟ ᱨᱮᱱᱟᱜ ᱠᱟᱛᱷᱟ ᱠᱟᱱᱟ, ᱛᱤᱦᱤᱧ ᱠᱚᱞᱟᱢ ᱠᱳᱰ ᱵᱟᱹᱱᱩᱜᱼᱟ᱾ ᱪᱮᱫ ᱡᱚᱵᱟᱵ ᱤᱧ ᱮᱢᱟᱭᱟ? ᱡᱟᱦᱟᱸᱭ ᱯᱮ ᱞᱟᱹᱭ ᱠᱟᱱᱟ ᱛᱤᱦᱤᱧ ᱱᱚᱣᱟ ᱟᱱᱫᱳᱞᱚᱱ ᱯᱮ ᱵᱤᱨᱳᱫᱷ ᱠᱟᱱᱟ, ᱠᱚᱞᱟᱢ ᱠᱳᱰ ᱟᱹᱜᱩᱭ ᱢᱮ, ᱤᱧ ᱚᱱᱟ ᱫᱷᱚᱨᱚᱢ ᱨᱮᱱᱟᱜ ᱟᱱᱫᱳᱞᱚᱱ ᱨᱮ ᱵᱟᱹᱧ ᱛᱟᱦᱮᱱᱟ᱾ ᱟᱹᱜᱩ ᱦᱚᱸ ᱵᱟᱢ ᱟᱹᱜᱩ ᱫᱟᱲᱮᱭᱟᱜᱼᱟ, ᱠᱟᱹᱢᱤ ᱠᱟᱹᱱᱟᱹᱧ, ᱜᱚᱲᱚ ᱦᱚᱸ ᱵᱟᱢ ᱮᱢᱟ, ᱟᱨ ᱤᱧ ᱨᱮᱱ ᱡᱟᱦᱟᱸᱭ ᱠᱚ ᱠᱟᱹᱢᱤ ᱩᱱᱠᱩᱢ ᱟᱴᱚᱠ ᱠᱚᱣᱟ᱾ ᱦᱮᱨᱮᱞᱮᱢ ᱫᱮᱠᱷᱟᱜ ᱠᱟᱱᱟ᱾ ᱟᱢ ᱛᱤᱱ ᱢᱟᱨᱟᱝ ᱯᱟᱦᱟᱞᱢᱟᱱ ᱠᱟᱱᱟᱢ? ᱠᱚᱞᱟᱢ ᱠᱳᱰ ᱟᱹᱜᱩᱭ ᱢᱮ, ᱵᱚᱱᱰ ᱨᱮ ᱚᱞ ᱢᱮ, ᱫᱤᱥᱚᱢ ᱦᱚᱲ ᱠᱟᱛᱷᱟ ᱮᱢᱟ ᱠᱚᱢ, ᱱᱤᱱᱟᱹᱜ ᱫᱤᱱ ᱵᱷᱤᱛᱤᱨ ᱨᱮᱧ ᱟᱹᱜᱩᱭᱟ, ᱵᱟᱠᱷᱟᱱ ᱪᱮᱥᱴᱟᱭᱟ᱾ ᱟᱢ ᱪᱮᱫ ᱨᱮᱜᱮ ᱵᱟᱹᱱᱩᱢᱟ᱾ ᱠᱷᱟᱹᱞᱤ ᱱᱚᱜᱼᱚ ᱵᱟᱸᱠᱩᱲᱟ, ᱯᱩᱨᱩᱞᱤᱭᱟᱹ, ᱢᱮᱫᱽᱱᱟᱯᱩᱨ, ᱡᱷᱟᱲᱜᱨᱟᱢ ᱱᱚᱰᱮᱢ ᱴᱷᱮᱯᱮ ᱴᱷᱮᱯᱮ ᱵᱟᱲᱟᱭᱟ, ᱥᱤᱞᱫᱟ ᱢᱩᱞᱩᱠ ᱨᱮᱢ ᱯᱷᱩᱴᱟᱹᱱᱤᱭᱟ, ᱵᱟᱝᱢᱟ ᱵᱤᱨᱟᱴ ᱥᱚᱢᱟᱡᱽ ᱥᱩᱥᱟᱹᱨᱤᱭᱟᱹ᱾ ᱟᱨ ᱥᱤᱞᱫᱟ ᱢᱩᱞᱩᱠ ᱨᱮᱱ ᱡᱚᱱᱛᱟᱧ ᱢᱮᱛᱟ ᱯᱮ ᱠᱟᱱᱟ, ᱡᱟᱦᱟᱸᱭ ᱠᱚ ᱟᱯᱮ ᱯᱮ ᱵᱤᱪᱟᱹᱨ ᱠᱟᱱᱟ, ᱟᱯᱮ ᱩᱱᱠᱩ ᱡᱟᱦᱟᱸᱭ ᱠᱚ ᱛᱮᱦᱮᱧ ᱱᱚᱣᱟ ᱠᱚ ᱠᱟᱹᱢᱤ ᱠᱟᱱᱟ, ᱠᱩᱞᱤ ᱠᱚᱯᱮ, ᱜᱚᱢᱠᱮ, ᱟᱯᱮ ᱢᱟᱯᱮ ᱞᱟᱹᱭ ᱠᱟᱜ ᱥᱟᱹᱨᱤ ᱫᱷᱚᱨᱚᱢ ᱢᱟᱱᱚᱛ ᱟᱠᱟᱱᱟ, ᱛᱟᱦᱞᱮ ᱛᱮᱦᱮᱧ ᱠᱚᱞᱟᱢ ᱠᱳᱰ ᱞᱟᱹᱜᱤᱫ ᱪᱮᱫᱟᱜ ᱯᱮ ᱞᱟᱹᱲᱦᱟᱹᱭ ᱦᱚᱪᱚᱭᱮᱫ ᱞᱮᱭᱟ? ᱟᱨ ᱛᱮᱦᱮᱧ ᱥᱟᱱᱛᱟᱲ ᱴᱷᱮᱱ ᱫᱚ ᱟᱹᱰᱤ ᱯᱮ ᱴᱮᱡ ᱴᱮᱡᱟᱜ ᱠᱟᱱᱟ, ᱟᱴᱚᱠᱮᱫ ᱠᱚᱣᱟ ᱯᱮ᱾ ᱟᱨᱮ, ᱢᱟᱦᱟᱛᱚ ᱠᱚ ᱛᱮᱦᱮᱧ ᱱᱩᱱᱟᱹᱜ ᱠᱚ ᱟᱱᱫᱳᱞᱚᱱ ᱠᱟᱱᱟ, ᱨᱟᱡᱽᱡᱚ ᱥᱚᱨᱠᱟᱨ ᱠᱚ ᱯᱮᱥᱟᱨᱟᱭ ᱠᱟᱱᱟ, ᱛᱟᱦᱞᱮ ᱟᱯᱮ ᱚᱱᱮ ᱛᱮᱦᱮᱧ ᱚᱱᱟ JMM party support ᱠᱮᱫᱟ ᱢᱟᱦᱟᱛᱚ ᱠᱚ ST ᱢᱟ, TMC party support ᱠᱮᱫᱟ ᱢᱟᱦᱟᱛᱚ ᱠᱚ ST ᱢᱟ, ᱠᱚᱝᱜᱨᱮᱥ ᱯᱟᱨᱴᱤ ᱥᱟᱯᱳᱨᱴ ᱠᱮᱫᱟ, BJD support ᱠᱮᱫᱟ, ᱩᱱᱠᱩ ᱮᱜᱮᱱᱥᱴ ᱨᱮ ᱪᱮᱫᱟᱜ ᱵᱟᱯᱮ ᱨᱚᱲ ᱠᱟᱱᱟ? ᱵᱚᱠᱟ ᱪᱳᱫᱟ ᱟᱯᱮ ᱦᱟᱨᱟᱢ ᱡᱟᱫᱟ, ᱟᱯᱮ ᱪᱮᱫᱟᱜ ᱵᱟᱯᱮ ᱨᱚᱲ ᱠᱟᱱᱟ? ᱱᱩᱠᱩ ᱯᱟᱨᱴᱤ ᱪᱮᱫᱟᱜ ᱵᱟᱯᱮ ᱵᱤᱨᱳᱫᱷ ᱞᱮᱫ ᱠᱚᱣᱟ? TMC ᱟᱜ ᱵᱤᱨ ᱵᱟᱦᱟ ᱠᱚ ᱫᱟᱞᱮᱭᱟ, ᱵᱚᱱᱫᱷ ᱯᱮ ᱰᱟᱠᱟᱣᱟ, ᱚᱱᱛᱮ ᱫᱚᱯᱮ ᱜᱚᱲᱚᱜᱼᱟ, ᱡᱤᱣᱤ ᱞᱚᱜ ᱛᱟᱯᱮᱭᱟ᱾ ᱟᱨ ᱟᱢᱤᱡ ᱥᱚᱨᱠᱟᱨ ᱜᱮ ᱚᱱᱮ ST ᱵᱟᱱᱟᱣᱮᱫ ᱠᱚᱣᱟ ᱩᱱᱠᱩ ᱢᱟᱦᱟᱛᱚ ᱠᱚ, ᱚᱸᱰᱮ ᱜᱚᱲᱚᱜ ᱠᱟᱱᱟ, ᱚᱸᱰᱮ ᱫᱚ ᱵᱟᱢ ᱵᱤᱨᱳᱫᱷ ᱫᱟᱲᱮᱭᱟᱜ ᱠᱟᱱᱟ᱾ ᱥᱮᱸᱜᱮᱞ ᱚᱵᱷᱤᱡᱟᱱ ᱨᱮᱱ ᱴᱷᱮᱱ ᱫᱚ ᱟᱹᱰᱤ ᱢᱟᱨᱟᱝ ᱫᱟᱲᱮᱢ ᱫᱮᱠᱷᱟᱣ ᱫᱟ᱾ ᱵᱟᱦ, ᱵᱟᱦ ᱨᱮ ᱥᱟᱶᱛᱟ ᱥᱩᱥᱟᱹᱨᱤᱭᱟᱹ, ᱵᱟᱦ, ᱫᱟᱨᱩᱱ ᱥᱩᱥᱟᱹᱨᱤᱭᱟᱹ᱾ ᱱᱚᱣᱟ ᱠᱚ ᱡᱚᱵᱟᱵ ᱟᱢ ᱫᱤᱥᱚᱢ ᱦᱚᱲ ᱟᱞᱮ ᱞᱮ ᱠᱷᱚᱡᱚᱜ ᱠᱟᱱᱟ, ᱫᱤᱥᱚᱢ ᱦᱚᱲ ᱮᱢᱟ ᱠᱚᱯᱮ᱾ ᱟᱨ ᱫᱤᱥᱚᱢ ᱦᱚᱲ ᱴᱷᱮᱱ ᱱᱚᱣᱟᱧ ᱟᱯᱤᱞ ᱮᱫᱟ, ᱡᱟᱦᱟᱸ ᱠᱚ ᱠᱟᱛᱷᱟᱧ ᱨᱚᱲ ᱮᱫᱟ, ᱱᱚᱣᱟ ᱵᱤᱪᱟᱹᱨ ᱯᱮ, ᱥᱟᱹᱨᱤ ᱥᱮ ᱮᱲᱮ ᱠᱟᱱᱟ᱾ ᱫᱤᱥᱚᱢ ᱦᱚᱲ ᱟᱯᱮ ᱵᱤᱪᱟᱹᱨ ᱯᱮ᱾ ᱟᱨ ᱡᱚᱵ ᱛᱚᱠ ᱫᱤᱥᱚᱢ ᱦᱚᱲ ᱵᱟᱯᱮ ᱵᱤᱪᱟᱹᱨᱟ, ᱟᱵᱚ ᱠᱚ ᱯᱚᱥᱲᱟ ᱢᱟᱜᱟᱞ ᱵᱚᱱ ᱜᱮᱭᱟ᱾ ᱟᱨ ᱛᱤᱦᱤᱧ ᱡᱟᱦᱟᱸ ᱥᱟᱞᱠᱷᱟᱱ ᱢᱩᱨᱢᱩ ᱡᱟᱦᱟᱸ ᱮᱡᱮᱱᱰᱟ ᱠᱚ ᱞᱟᱹᱲᱦᱟᱹᱭ ᱠᱮᱫᱟᱭ, ᱚᱠᱟᱴᱟᱜ ᱮᱡᱮᱱᱰᱟ ᱵᱟᱹᱲᱤᱡ ᱜᱮᱭᱟ ᱢᱟ ᱞᱟᱹᱭ ᱯᱮ᱾ ᱛᱤᱦᱤᱧ ᱱᱚᱜᱼᱚᱭ TMC, JMM, BJD, Congress, ᱱᱩᱠᱩ ᱢᱟᱦᱟᱛᱚ ᱠᱚᱠᱚ ST ᱠᱚ ᱞᱟᱹᱜᱤᱫ ᱱᱩᱠᱩ ᱠᱚ ᱥᱚᱢᱚᱨᱛᱷᱚᱱᱮᱫᱼᱟ, ᱱᱩᱠᱩ ᱨᱟᱡᱽᱱᱳᱭᱛᱤᱠ ᱫᱚᱞ, ᱟᱹᱫᱤᱵᱟᱹᱥᱤ ᱥᱮᱸᱜᱮᱞ ᱚᱵᱷᱤᱡᱟᱱ, ᱥᱟᱞᱠᱷᱟᱱ ᱢᱩᱨᱢᱩ ᱱᱩᱠᱩᱭ ᱵᱤᱨᱳᱫᱷᱮᱫ ᱠᱚᱣᱟᱭ᱾ ᱴᱷᱤᱠ ᱦᱩᱭᱩᱜ ᱠᱟᱱᱟ ᱥᱮ ᱵᱟᱝ? ᱫᱤᱥᱚᱢ ᱦᱚᱲ ᱟᱯᱮ ᱵᱤᱪᱟᱹᱨ ᱯᱮ᱾ ᱛᱮᱦᱮᱧ ᱢᱟᱦᱟᱛᱚ ᱠᱚ ᱚᱠᱥᱤᱡᱮᱱ ᱚᱠᱚᱭ ᱮᱢᱟ ᱠᱚ ᱠᱟᱱᱟ? ᱱᱚᱜᱼᱚ ᱱᱩᱠᱩ ᱯᱩᱱᱭᱟ ᱯᱟᱨᱴᱤ, ᱱᱩᱠᱩ ᱯᱩᱱᱭᱟ ᱨᱟᱡᱽᱱᱳᱭᱛᱤᱠ ᱫᱚᱞ᱾ ᱪᱮᱫ ᱞᱟᱹᱜᱤᱫ? ᱟᱠᱚᱣᱟᱜ ᱵᱷᱳᱴ ᱵᱮᱝᱠ ᱞᱟᱹᱜᱤᱫ᱾ ᱛᱮᱦᱮᱧ ᱢᱟᱦᱟᱛᱚ ᱠᱚᱠᱚ ᱜᱷᱳᱥᱱᱟ ᱠᱮᱫᱟ, TMC ᱵᱟᱞᱮ ᱵᱷᱳᱴ ᱟᱭᱟ᱾ ᱪᱮᱫᱟᱜ? ᱱᱟ CRI report ᱵᱟᱭ ᱠᱟᱨᱮᱠᱥᱚᱱ ᱮᱫᱟ᱾ ᱟᱫᱚ ᱪᱤᱱᱛᱟᱹᱭ ᱯᱮ, ᱱᱩᱠᱩ ᱚᱱᱟ ᱠᱚ ᱥᱚᱨᱠᱟᱨ ᱠᱚ ᱯᱮᱥᱟᱨᱟᱭ ᱠᱟᱱᱟ᱾ ᱟᱨ ᱟᱵᱚ ᱫᱚ ᱟᱹᱫᱤᱵᱟᱹᱥᱤ ᱥᱮᱸᱜᱮᱞ ᱚᱵᱷᱤᱡᱟᱱ, ᱟᱹᱫᱤᱵᱟᱹᱥᱤ ᱠᱷᱚᱡ ᱵᱚ ᱟᱵᱚ ᱵᱚ ᱯᱨᱮᱥᱟᱨᱟᱭ ᱠᱟᱱᱟ ᱡᱮ ᱱᱚᱣᱟ ᱟᱢ ᱵᱷᱮᱡᱟ ᱞᱮᱜᱼᱟᱢ ᱫᱤᱞᱞᱤ, ᱵᱟᱨ ᱵᱟᱨ ᱠᱚ ᱠᱷᱟᱨᱤᱡ ᱨᱩᱣᱟᱹᱲ ᱟᱠᱟᱜᱼᱟ᱾ ᱡᱷᱟᱲᱠᱷᱚᱸᱰ ᱥᱚᱨᱠᱟᱨᱮ ᱵᱷᱮᱡᱟ ᱞᱮᱜᱼᱟᱭ, ᱚᱸᱰᱮ ᱠᱷᱚᱱ ᱦᱚᱸᱠᱚ ᱟᱯᱚᱥ ᱨᱩᱣᱟᱹᱲ ᱟᱠᱟᱫᱟ᱾ ᱦᱟᱭᱠᱳᱨᱴ ᱨᱮ, ᱡᱷᱟᱲᱠᱷᱚᱸᱰ ᱦᱟᱭᱠᱳᱨᱴ ᱦᱚᱸᱠᱚ ᱠᱷᱟᱨᱤᱡ ᱟᱠᱟᱫᱟ, ᱠᱳᱞᱠᱟᱛᱟ ᱦᱟᱭᱠᱳᱨᱴ ᱦᱚᱸ᱾ ᱟᱨ ᱟᱢ ᱨᱟᱡᱽᱱᱤᱛᱤ ᱚᱱᱟ ᱵᱷᱳᱴ ᱞᱳᱵᱷ ᱛᱮ ᱚᱠᱟ ᱞᱮᱠᱟᱨᱮ ᱱᱚᱣᱟᱢ ᱠᱟᱨᱮᱠᱥᱚᱱᱟ? ᱡᱩᱫᱤ ᱟᱢ ᱱᱩᱭ ᱥᱚᱨᱠᱟᱨ ᱱᱚᱣᱟᱢ ᱠᱟᱨᱮᱠᱥᱚᱱᱟ, CRI report, Mahato ᱡᱩᱫᱤ ᱚᱱᱱᱟᱭ ᱵᱷᱟᱵᱽᱛᱮ ᱟᱢᱮᱢ ST ᱠᱚᱣᱟ, CRI report ᱮᱢ ᱵᱚᱫᱚᱞ ᱮᱫᱟ, ᱢᱟᱱᱮ ᱟᱢ ᱜᱮ ᱛᱟᱯᱟᱢᱮᱢ ᱥᱨᱤᱥᱴᱤᱭᱮᱜᱼᱟ᱾ ᱢᱟᱱᱮ ᱱᱩᱭ ᱢᱚᱢᱚᱛᱟ ᱜᱮ ᱢᱟᱦᱟᱛᱚ ᱥᱟᱶᱛᱮ ᱥᱟᱱᱛᱟᱲ ᱟᱨ ᱮᱴᱟᱜ ᱟᱹᱫᱤᱵᱟᱹᱥᱤ ᱛᱟᱯᱟᱢ ᱨᱮᱱᱟᱜ ᱱᱚᱜᱼᱚ ᱱᱩᱠᱩ ᱯᱩᱱᱭᱟ ᱨᱟᱡᱽᱱᱳᱭᱛᱤᱠ ᱫᱚᱞ ᱛᱮᱦᱮᱧ ᱱᱚᱣᱟ ᱦᱚᱨ ᱰᱟᱦᱟᱨ ᱠᱚ ᱠᱷᱩᱞᱟᱹᱣ ᱠᱮᱫᱟ᱾ ᱫᱤᱥᱚᱢ ᱦᱚᱲ ᱛᱤᱥ ᱯᱮ ᱡᱟᱜᱣᱟᱨᱚᱜᱼᱟ, ᱵᱤᱪᱟᱹᱨ ᱛᱟᱵᱚᱱ ᱯᱮ᱾ ᱱᱩᱠᱩ ᱯᱩᱱᱭᱟ ᱨᱟᱡᱽᱱᱳᱭᱛᱤᱠ ᱫᱚᱞ ᱠᱟᱨᱚᱱ ᱛᱮ ᱛᱮᱦᱮᱧ ᱟᱵᱚᱣᱟᱜ ᱟᱹᱫᱤᱵᱟᱹᱥᱤᱭᱟᱜ ᱪᱟᱹᱠᱨᱤ ᱡᱳᱲᱳ, ᱦᱟᱥᱟ ᱡᱳᱲᱳ, ᱱᱚᱣᱟ ᱠᱚ ᱨᱮᱡ ᱵᱚ ᱞᱟᱹᱜᱤᱫ ᱟᱨ ᱨᱟᱡᱽᱱᱤᱛᱤ ᱡᱳᱲᱳ᱾ ᱛᱮᱦᱮᱧ ᱢᱟᱦᱟᱛᱚ ᱡᱟᱦᱟᱸ ᱛᱤᱱᱟᱹᱜ ᱟᱵᱚ ᱡᱩᱫᱤ ᱡᱚᱝᱜᱚᱞ ᱢᱚᱦᱚᱞ ᱨᱮᱵᱚ ᱧᱮᱞᱟ, ᱨᱤᱡᱟᱨᱵᱷᱮᱥᱚᱱ ᱥᱤᱴ ᱨᱮ ᱟᱵᱚ ᱟᱹᱫᱤᱵᱟᱹᱥᱤ MLA, MP ᱢᱮᱱᱟᱜ ᱠᱚ ᱛᱟᱵᱚᱱᱟ, ᱢᱮᱢᱵᱟᱨ ᱠᱚ, ᱯᱨᱚᱫᱷᱟᱱ ᱠᱚ, ᱟᱨ ᱡᱮᱱᱟᱨᱮᱞ ᱥᱤᱴ ᱨᱮ ᱢᱮᱱᱟᱜ ᱠᱚᱣᱟ ᱢᱟᱦᱟᱛᱚ ᱠᱚ᱾ ᱩᱱᱠᱩ ᱡᱩᱫᱤ ᱠᱚ STᱜᱼᱟ, ST ᱨᱮᱱᱟᱜ ᱦᱚᱸ ᱩᱱᱠᱩ ᱞᱟᱵᱷ ᱠᱚ ᱧᱟᱢᱟ, ᱟᱨ ᱚᱱᱟ ᱡᱮᱱᱟᱨᱮᱞ ᱨᱮᱱᱟᱜ ᱢᱟ ᱱᱤᱛᱚᱜ ᱞᱟᱵᱷ ᱠᱚ ᱡᱚᱢᱮᱫ ᱜᱮᱭᱟ᱾ ᱡᱚᱛᱚ ᱨᱟᱡᱽᱱᱤᱛᱤ ᱯᱷᱟᱭᱫᱟ ᱩᱱᱠᱩ ᱠᱚ ᱞᱩᱴᱟᱹᱣᱟ᱾ ᱟᱨ ᱱᱚᱣᱟ ᱞᱟᱹᱜᱤᱫ ᱛᱮᱜᱮ ᱱᱩᱠᱩ TMC, BJD, JMM ᱟᱨ ᱠᱚᱝᱜᱨᱮᱥ ᱯᱩᱨᱟᱹ ᱠᱚ ᱥᱟᱯᱳᱨᱴ ᱟᱠᱚ ᱠᱟᱱᱟ᱾ ᱛᱚ ᱱᱚᱜᱼᱚᱭ ᱠᱚᱝᱜᱨᱮᱥ ᱨᱮᱱ ᱚᱫᱷᱤᱨ ᱨᱚᱧᱡᱚᱱ ᱪᱳᱣᱫᱷᱩᱨᱤ ᱥᱟᱝᱥᱚᱫ ᱨᱮ ᱨᱚᱲ ᱠᱮᱫᱟ, ᱟᱡ ᱢᱟᱭ ᱛᱟᱦᱮᱸ ᱠᱟᱱᱟ ᱡᱮ ᱦᱤᱞᱳᱜ ᱠᱚ ᱵᱟᱫ ᱮᱱᱟ, ᱤᱱᱟᱹ ᱦᱤᱞᱳᱜ ᱫᱚ ᱞᱟᱹᱭ ᱟᱭ 1950 ᱨᱮᱠᱚ ᱵᱟᱫ ᱠᱮᱫ ᱠᱚᱣᱟ᱾ ᱚᱠᱚᱭ ᱵᱟᱫ ᱠᱟᱫ ᱠᱚᱣᱟ? ᱟᱢ ᱜᱮᱢ ᱵᱟᱫ ᱠᱟᱫ ᱠᱚᱣᱟ᱾ ᱠᱚᱝᱜᱨᱮᱥ ᱜᱮ ᱢᱟᱭ ᱛᱟᱦᱮᱸ ᱠᱟᱱᱟ᱾ ᱟᱨ ᱩᱱᱫᱤᱱ ᱠᱚ ᱡᱟᱹᱯᱤᱫ ᱠᱟᱫ ᱛᱟᱦᱮᱸᱫ, ᱩᱱᱫᱤᱱ ᱠᱚ ᱯᱚᱭᱥᱟ ᱠᱚᱠᱚ ᱦᱚᱨᱚ ᱠᱮᱜᱼᱟ, ᱢᱚᱱᱫᱤᱨ ᱠᱚᱠᱚ ᱵᱮᱱᱟᱣ ᱠᱮᱜᱼᱟ, ᱟᱹᱰᱤ ᱠᱤᱪᱷᱩ ᱠᱮᱫᱟ ᱠᱚ᱾ ᱱᱤᱛᱚᱜ CRI ᱵᱟᱠᱚ ᱧᱟᱢᱮᱫᱼᱟ ᱨᱤᱯᱳᱨᱴ᱾ ᱪᱮᱫ ᱞᱮᱠᱟ ᱢᱤᱫᱴᱮᱱ ᱤᱧ ᱞᱟᱹᱭ ᱯᱮ ᱠᱟᱱᱟ, ᱢᱟᱦᱟᱛᱚ ᱠᱚᱣᱟᱜ ᱚᱠᱟ ᱚᱛ ᱦᱟᱥᱟ ᱢᱮᱱᱟᱜᱼᱟ? ᱟᱫᱚ CRI report ᱨᱮᱠᱚ ᱢᱮᱛᱟᱭ ᱠᱟᱱᱟ, ᱟᱞᱮᱭᱟᱜ ᱫᱚ ᱚᱛ ᱦᱟᱥᱟ ᱠᱚᱢ ᱞᱮᱱᱟ᱾ ᱟᱫᱚ ᱚᱱᱟ ᱜᱟᱱᱚᱜᱼᱟ? ᱟᱹᱰᱤ ᱩᱛᱟᱹᱨ ᱚᱱᱠᱟ ᱠᱨᱟᱭᱴᱮᱨᱤᱭᱟ, ᱚᱱᱠᱟ ᱟᱹᱯᱤᱞ ᱯᱷᱤᱞ ᱵᱟᱹᱱᱩᱜᱼᱟ᱾ ᱢᱮᱱᱠᱷᱟᱱ ᱱᱚᱣᱟ ᱠᱚ ᱛᱤᱦᱤᱧ ᱡᱟᱦᱟᱸᱭ ᱟᱯᱮ ᱥᱮᱸᱜᱮᱞ ᱚᱵᱷᱤᱡᱟᱱ ᱯᱮ ᱵᱤᱨᱳᱫᱷ ᱠᱮᱫ ᱠᱚᱣᱟ, ᱦᱚᱞᱟ ᱯᱮ ᱟᱴᱚᱠ ᱠᱮᱫ ᱠᱚᱣᱟ, ᱱᱚᱣᱟ ᱠᱚ ᱪᱮᱫᱟᱜ ᱵᱟᱯᱮ ᱵᱤᱨᱳᱫᱷ ᱫᱟᱲᱮᱭᱟᱜ ᱠᱟᱱᱟ? ᱵᱩᱠᱮ ᱨᱮ ᱯᱟᱴᱟ ᱛᱟᱦᱮᱱ ᱠᱷᱟᱱ ᱫᱤᱠᱩ ᱥᱟᱶ ᱞᱟᱹᱲᱦᱟᱹᱭ ᱠᱟᱛᱮ ᱡᱤᱛᱠᱟᱹᱨᱚᱜ ᱯᱮ᱾ ᱥᱮᱛᱟ ᱫᱚ ᱟᱞᱚᱯᱮ ᱦᱩᱭᱩᱜᱼᱟ᱾ ᱥᱮᱛᱟ ᱪᱮᱫ ᱞᱮᱠᱟ ᱥᱮᱛᱟ ᱥᱮᱛᱟ ᱠᱚ ᱛᱟᱯᱟᱢᱟ, ᱟᱯᱮ ᱟᱹᱫᱤᱵᱟᱹᱥᱤ ᱥᱟᱱᱛᱟᱲ, ᱟᱹᱫᱤᱵᱟᱹᱥᱤ ᱟᱹᱫᱤᱵᱟᱹᱥᱤ ᱥᱟᱱᱛᱟᱲ ᱥᱟᱱᱛᱟᱲ ᱛᱟᱯᱟᱢ ᱛᱚᱯᱚᱫ ᱵᱟᱹᱜᱤ ᱯᱮ᱾ ᱱᱤᱭᱟᱹ ᱜᱮ ᱟᱹᱫᱤᱵᱟᱹᱥᱤ ᱥᱮᱸᱜᱮᱞ ᱚᱵᱷᱤᱡᱟᱱ ᱟᱯᱮ ᱥᱚᱱᱫᱮᱥ ᱮᱢᱟ ᱯᱮ᱾ ᱫᱤᱥᱚᱢ ᱫᱩᱱᱤᱭᱟᱹ ᱨᱮᱭᱟᱜ ᱠᱷᱚᱵᱚᱨ ᱥᱟᱱᱛᱟᱲᱤ ᱛᱮ ᱧᱮᱞ ᱞᱟᱹᱜᱤᱫ ᱛᱮ ᱥᱟᱵᱥᱠᱨᱟᱭᱤᱵ ᱛᱟᱵᱚᱱ ᱯᱮ ᱥᱟᱨᱱᱟ ᱠᱷᱚᱵᱚᱨ᱾ ᱥᱟᱵᱥᱠᱨᱟᱭᱤᱵ ᱞᱮᱠᱷᱟᱱ ᱠᱟᱹᱣᱰᱤ ᱫᱚ ᱵᱟᱝ ᱞᱟᱜᱟᱜᱼᱟ᱾ ᱫᱤᱥᱚᱢ ᱫᱩᱱᱤᱭᱟᱹ ᱨᱮᱭᱟᱜ ᱠᱷᱚᱵᱚᱨ ᱟᱯᱮ ᱠᱚ ᱛᱟᱞᱟᱨᱮ ᱥᱟᱨᱱᱟ ᱠᱷᱚᱵᱚᱨ᱾